ᱟᱞᱞᱟᱦᱩ ᱟᱠᱵᱟᱨ, ᱡᱤᱱᱫᱟᱵᱟᱫ ᱯᱷᱟᱞᱟᱥᱛᱤᱱ᱾ ᱳᱠᱮ᱾ ᱯᱷᱟᱞᱟᱥᱛᱤᱱ ᱡᱤᱱᱫᱟᱵᱟᱫ᱾ But I'm from India. ᱯᱷᱟᱞᱟᱥᱛᱤᱱ ᱡᱤᱱᱫᱟᱵᱟᱫ᱾ ᱡᱤᱱᱫᱟᱵᱟᱫ ᱤᱱᱰᱤᱭᱟ᱾ ᱳᱠᱮ᱾ ᱟᱯᱷᱜᱟᱱᱤᱥᱛᱟᱱ᱾ ᱟᱯᱷᱜᱟᱱᱤᱥᱛᱟᱱ ᱡᱤᱱᱫᱟᱵᱟᱫ᱾ ᱟᱯᱷᱜᱟᱱᱤᱥᱛᱟᱱ ᱫᱚ ᱱᱚᱝᱠᱟᱱ ᱢᱤᱫ ᱫᱤᱥᱚᱢ ᱠᱟᱱᱟ, ᱡᱟᱦᱟᱸ ᱫᱚ ᱟᱭᱢᱟ ᱦᱚᱲ ᱟᱭᱢᱟ ᱞᱮᱠᱟᱱ ᱯᱩᱛᱷᱤ ᱯᱟᱲᱦᱟᱣ ᱠᱟᱛᱮ ᱟᱨ ᱵᱷᱤᱰᱤᱭᱳ ᱠᱚ ᱧᱮᱞ ᱠᱟᱛᱮ ᱵᱚᱱ ᱵᱟᱲᱟᱭ ᱧᱟᱢ ᱟᱠᱟᱫᱟ᱾ ᱱᱚᱣᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱠᱟᱵᱩᱞ᱾ ᱟᱨ ᱱᱚᱰᱮᱱ ᱠᱚ ᱛᱤᱨᱞᱟᱹ ᱫᱚ ᱵᱮᱥᱟᱫᱷᱤᱱ ᱜᱮ ᱢᱮᱱᱟᱜ ᱠᱚᱣᱟ᱾ ᱵᱟᱹᱲᱛᱤ ᱜᱮ ᱯᱟᱦᱟᱲ ᱮᱞᱟᱠᱟ ᱠᱟᱱᱟ᱾ ᱟᱨᱦᱚᱸ ᱟᱭᱢᱟ ᱞᱮᱠᱟᱱ ᱵᱚᱱ ᱵᱟᱲᱟᱭ ᱧᱟᱢᱟ᱾ ᱡᱚᱦᱟᱨ ᱜᱮ, ᱵᱤᱡᱮ ᱯᱨᱚᱰᱟᱠᱥᱚᱱ ᱨᱚᱵᱤᱱᱫᱨ ᱵᱟᱵᱩ ᱤᱭᱩᱴᱩᱵᱽ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱪᱪᱷᱟ ᱞᱚᱵᱟᱫᱟ, ᱱᱤᱛᱚᱜ ᱢᱟ ᱰᱮᱧᱡᱟᱨᱟᱥ ᱠᱟᱱᱴᱨᱤ ᱟᱯᱷᱜᱟᱱᱤᱥᱛᱟᱱ ᱮᱢ ᱪᱟᱞᱟᱜ ᱠᱟᱱᱟ᱾ ᱟᱢᱟᱜ ᱱᱤᱛᱚᱜ ᱟᱢ ᱡᱚᱛᱚ ᱦᱚᱲ ᱵᱟᱲᱟᱭ ᱦᱚᱪᱚ ᱠᱚᱢ ᱡᱮ ᱪᱮᱫ ᱞᱮᱠᱟ ᱢᱮᱱᱟᱜ ᱢᱮᱭᱟ᱾ ᱟᱨ ᱤᱧ ᱦᱚᱸ ᱩᱱᱟᱹᱜ ᱵᱮᱥ ᱢᱟ ᱵᱟᱹᱱᱩᱜ ᱤᱧᱟ, ᱡᱟᱦᱟᱸ ᱛᱤᱱᱟᱹᱜ ᱟᱯᱮ ᱯᱮ ᱧᱮᱞᱤᱧ ᱠᱟᱱᱟ, ᱢᱮᱱᱠᱷᱟᱱ ᱟᱯᱮᱭᱟᱜ ᱫᱟᱭᱟ ᱫᱩᱞᱟᱹᱲ ᱛᱮ ᱵᱮᱥ ᱨᱮᱜᱮ ᱢᱤᱱᱟᱹᱧᱟ᱾ ᱟᱨ ᱛᱮᱦᱮᱧ ᱤᱧ ᱥᱮᱱᱚᱜ ᱠᱟᱱᱟ ᱣᱟᱨᱞᱰ ᱨᱮᱭᱟᱜ ᱡᱚᱛᱚ ᱠᱷᱚᱱ ᱰᱮᱧᱡᱟᱨᱟᱥ ᱠᱟᱱᱴᱨᱤ ᱱᱤᱛᱚᱝ ᱡᱟᱦᱟᱸ ᱢᱮᱱᱟᱜᱼᱟ, ᱟᱯᱷᱜᱟᱱᱤᱥᱛᱟᱱ᱾ ᱟᱨ ᱵᱮᱝᱠᱚᱠ ᱫᱚ ᱛᱤᱱᱟᱹᱜ ᱫᱷᱟᱣ ᱮᱢ ᱪᱟᱞᱟᱣ ᱞᱮᱱᱟ ᱟᱨ ᱪᱮᱫ ᱵᱟᱠᱷᱨᱟ ᱛᱮᱢ ᱪᱟᱞᱟᱣ ᱞᱮᱱᱟ? ᱵᱮᱝᱠᱚᱠ ᱦᱚᱸ ᱵᱟᱨ ᱫᱷᱟᱣ ᱤᱧ ᱥᱮᱱ ᱞᱮᱱᱟ, UAE ᱦᱚᱸ ᱵᱟᱨ ᱫᱷᱟᱣ ᱤᱧ ᱦᱮᱡ ᱞᱮᱱᱟ, ᱡᱟᱦᱟᱸ ᱫᱚ ᱫᱩᱵᱟᱭ᱾ ᱛᱟᱨᱯᱚᱨᱮ ᱟᱵᱚ ᱤᱱᱰᱳᱱᱮᱥᱤᱭᱟ ᱢᱤᱫᱴᱟᱝ ᱱᱟᱣᱟ ᱠᱟᱱᱴᱨᱤ ᱵᱚᱱ ᱥᱮᱱ ᱞᱮᱱᱟ, ᱵᱟᱝᱞᱟᱫᱮᱥ ᱠᱚᱢᱟ ᱟᱹᱣᱨᱤ᱾ ᱫᱟᱫᱟ, ᱛᱟᱦᱚᱞᱮ ᱟᱯᱷᱜᱟᱱᱤᱥᱛᱟᱱ ᱵᱟᱨᱮᱛᱮ ᱢᱤᱫ ᱵᱟᱨ ᱠᱟᱛᱷᱟ ᱞᱟᱹᱭ ᱟᱞᱮ ᱢᱮ᱾ ᱟᱹᱰᱤ ᱵᱷᱮᱜᱟᱨ ᱢᱤᱫᱴᱟᱝ ᱠᱟᱱᱴᱨᱤ ᱛᱮ ᱱᱟᱦᱟᱜ ᱤᱧ ᱴᱨᱟᱵᱷᱮᱞᱮᱜᱼᱟ, ᱠᱟᱹᱴᱤᱡ ᱵᱚᱛᱚᱨ ᱢᱮᱱᱟᱜ ᱜᱮᱭᱟ᱾ ᱦᱳᱭ ᱛᱚᱵᱮ ᱫᱟᱫᱟ, ᱢᱮᱲᱦᱮᱫ ᱛᱤ, ᱢᱮᱲᱦᱮᱫ ᱡᱟᱸᱜᱟ ᱪᱟᱞᱟᱣ ᱠᱟᱛᱮ ᱦᱤᱡᱩᱜ ᱢᱮ᱾ ᱛᱷᱩᱢ ᱫᱟᱲᱮ ᱛᱟᱦᱮᱱ ᱢᱟ, ᱢᱮᱲᱦᱮᱫ ᱛᱤ ᱢᱮᱲᱦᱮᱫ ᱡᱟᱸᱜᱟ ᱜᱤᱧ ᱥᱮᱱᱚᱜ ᱠᱟᱱᱟ, ᱢᱮᱲᱦᱮᱫ ᱛᱤ ᱢᱮᱲᱦᱮᱫ ᱡᱟᱸᱜᱟ ᱜᱤᱧ ᱦᱤᱡᱩᱜ ᱢᱟ᱾ ᱛᱚ ᱚᱱᱟᱜᱮ᱾ ᱫᱟᱫᱟ, ᱵᱳᱨᱰᱤᱝ ᱯᱟᱥ ᱟᱨ ᱯᱟᱥᱯᱳᱨᱴ ᱫᱚ ᱚᱠᱚᱨ? ᱟᱨ ᱱᱚᱣᱟ ᱛᱤᱧ ᱵᱳᱨᱰᱤᱝ ᱯᱟᱥ ᱠᱟᱱᱟ, ᱱᱚᱰᱮ ᱯᱟᱥᱯᱳᱨᱴ ᱢᱮᱱᱟᱜᱼᱟ, ᱟᱨ ᱫᱩᱵᱟᱭ ᱨᱮᱜᱮ ᱦᱮᱡ ᱠᱟᱛᱮ ᱤᱧ ᱵᱷᱤᱡᱟᱧ ᱦᱟᱛᱟᱣ ᱠᱮᱜᱼᱟ ᱠᱤ᱾ ᱫᱟᱫᱟ, ᱫᱩᱵᱟᱭ ᱨᱮᱫᱚ ᱪᱮᱫᱟᱜ ᱮᱢ ᱪᱟᱞᱟᱣ ᱠᱟᱱᱟ? ᱵᱳᱨᱰᱤᱝ ᱯᱟᱥ ᱟᱨ ᱯᱟᱥᱯᱳᱨᱴ ᱞᱟᱹᱜᱤᱫ ᱢᱟ ᱵᱷᱟᱨᱚᱛ ᱠᱷᱚᱱ ᱦᱚᱸᱛᱚ ᱧᱟᱢ ᱠᱚᱜᱼᱟ᱾ ᱤᱱᱰᱤᱭᱟ ᱠᱷᱚᱱ ᱫᱚ ᱵᱷᱤᱡᱟ ᱵᱟᱭ ᱧᱟᱢᱚᱜ ᱠᱟᱱᱟ, ᱤᱱᱰᱤᱭᱟ ᱠᱷᱚᱱ ᱫᱚ ᱮᱠᱪᱩᱭᱮᱞᱤ ᱵᱮᱱ ᱟᱠᱟᱫᱼᱟ ᱠᱚ ᱚᱱᱟ ᱠᱟᱱᱴᱨᱤ ᱫᱚ᱾ ᱛᱚ ᱚᱱᱟ ᱠᱷᱟᱹᱛᱤᱨ ᱫᱩᱵᱟᱭ ᱠᱷᱚᱱ ᱵᱷᱤᱡᱟᱧ ᱦᱟᱛᱟᱣ ᱠᱮᱜᱼᱟ᱾ ᱮᱱᱛᱮ ᱠᱷᱟᱱ ᱫᱚ ᱱᱤᱭᱟᱹ ᱫᱚ ᱵᱷᱟᱨᱚᱛ ᱨᱮᱱᱟᱜ ᱮᱭᱟᱨᱯᱳᱨᱴ ᱫᱚ ᱵᱟᱝ ᱠᱟᱱᱟ, ᱟᱨ ᱯᱷᱞᱟᱭᱤᱴ ᱫᱚ ᱛᱤᱱ ᱨᱮ ᱛᱟᱢ? 3 ᱵᱟᱡᱮ ᱯᱷᱞᱟᱭᱤᱴ ᱢᱮᱱᱟᱜᱼᱟ᱾ ᱱᱤᱛᱚᱝ ᱫᱩᱵᱟᱭ ᱮᱭᱟᱨᱯᱳᱨᱴ ᱨᱮ ᱢᱤᱱᱟᱹᱧᱟ᱾ ᱧᱤᱫᱟᱹ 3 ᱵᱟᱡᱟᱜ ᱠᱟᱱᱟ, 4 ᱵᱟᱡᱮ ᱯᱷᱞᱟᱭᱤᱴ ᱢᱮᱱᱟᱜ ᱛᱤᱧᱟ ᱱᱟᱦᱟᱜ᱾ ᱛᱟᱦᱚᱞᱮ ᱡᱩᱫᱤ ᱫᱩᱵᱟᱭ ᱪᱟᱞᱟᱜ ᱠᱟᱛᱮ ᱡᱟᱦᱟᱸᱭ ᱡᱟᱦᱟᱱᱟᱜ ᱠᱤᱨᱤᱧ ᱥᱟᱱᱟ ᱞᱮᱭᱟ, ᱛᱟᱦᱚᱞᱮ ᱩᱱᱨᱮ ᱪᱮᱫ ᱞᱮ ᱪᱤᱠᱟᱹᱭᱟ? ᱟᱨ ᱡᱟᱦᱟᱱᱟᱜ ᱜᱮ ᱥᱟᱢᱟᱱ ᱯᱮ ᱠᱤᱨᱤᱧᱮᱜᱼᱟ, ᱤᱞᱮᱠᱴᱨᱚᱱᱤᱠ ᱟᱭᱴᱮᱢ ᱦᱩᱭᱮᱱᱟ ᱭᱟ ᱡᱟᱦᱟᱱᱟᱜ ᱜᱮ, ᱟᱨ ᱚᱱᱟ ᱨᱮᱭᱟᱜ ᱵᱷᱟᱴ ᱨᱤᱯᱷᱟᱱᱰ ᱢᱟ ᱮᱭᱟᱨᱯᱳᱨᱴ ᱨᱮᱜᱮ ᱯᱮ ᱧᱟᱢᱟ᱾ ᱛᱚ ᱚᱱᱟ ᱧᱟᱢ ᱵᱟᱠᱷᱨᱟ ᱥᱯᱮᱥᱟᱞᱤ ᱟᱯᱮ ᱡᱚᱠᱷᱚᱱ ᱜᱮ ᱡᱟᱦᱟᱱᱟᱜ ᱥᱟᱢᱟᱱ ᱯᱮ ᱦᱟᱛᱟᱣᱮᱜᱼᱟ, ᱡᱟᱦᱟᱸ ᱫᱚ ᱤᱞᱮᱠᱴᱨᱚᱱᱤᱠ ᱡᱤᱱᱤᱥ ᱦᱩᱭᱮᱱᱟ, ᱥᱚᱱᱟ ᱨᱩᱯᱟᱹ ᱦᱩᱭᱮᱱᱟ, ᱟᱭᱯᱷᱳᱱ ᱦᱩᱭᱮᱱᱟ, ᱛᱚ ᱟᱯᱮ ᱚᱱᱟ ᱵᱤᱞ ᱨᱮ ᱵᱷᱟᱴ ᱨᱤᱯᱷᱟᱱᱰ ᱵᱟᱠᱷᱨᱟ ᱯᱟᱥᱯᱳᱨᱴ ᱱᱚᱢᱵᱚᱨ ᱮᱰ ᱦᱩᱭ ᱟᱯᱮᱭᱟ, ᱯᱞᱟᱥ ᱚᱸᱰᱮ ᱢᱤᱫᱴᱟᱝ ᱠᱟᱨᱰ ᱞᱟᱜᱟᱣ ᱦᱩᱭ ᱟᱯᱮᱭᱟ᱾ ᱛᱚ ᱚᱸᱰᱮ ᱵᱷᱟᱴ ᱨᱤᱯᱷᱟᱱᱰ ᱵᱟᱠᱷᱨᱟ ᱢᱮᱛᱟ ᱠᱚ ᱯᱮ ᱠᱤ ᱟᱞᱮ ᱵᱷᱟᱴ ᱨᱤᱯᱷᱟᱱᱰ ᱞᱮ ᱦᱟᱛᱟᱣᱟ, ᱴᱩᱨᱤᱥᱴ ᱠᱟᱱᱟᱞᱮ᱾ ᱛᱚ ᱡᱟᱦᱟᱸ ᱫᱚᱠᱟᱱ ᱠᱚᱯᱮ ᱦᱟᱛᱟᱣᱮᱜᱼᱟ ᱚᱱᱟ ᱞᱟᱹᱭ ᱟᱠᱚ ᱯᱮ, ᱵᱟᱝᱠᱷᱟᱱ ᱫᱚ ᱫᱷᱚᱨᱚ ᱯᱟᱥᱯᱳᱨᱴ ᱱᱚᱢᱵᱚᱨ ᱵᱟᱭ ᱮᱰ ᱠᱚᱜᱼᱟ, ᱮᱱᱠᱷᱟᱱ ᱫᱚ ᱵᱷᱟᱴ ᱨᱤᱯᱷᱟᱱᱰ ᱮᱭᱟᱨᱯᱳᱨᱴ ᱨᱮ ᱵᱟᱯᱮ ᱧᱟᱢᱟ᱾ ᱫᱟᱫᱟ, ᱯᱟᱥᱮ ᱨᱮᱱ ᱫᱚ ᱚᱠᱚᱭ ᱠᱟᱱᱟᱭ? ᱱᱟᱣᱟ ᱡᱚᱴᱟᱣᱤᱧ ᱧᱟᱢ ᱟᱠᱟᱫᱮᱭᱟ, ᱱᱩᱭ ᱫᱚ ᱫᱤᱞᱞᱤ ᱠᱷᱚᱱ, ᱵᱟᱴ ᱤᱱᱰᱤᱭᱟ ᱠᱷᱚᱱ ᱜᱮ ᱢᱮᱱᱟᱭᱟ, ᱢᱮᱱᱠᱷᱟᱱ ᱟᱯᱷᱜᱟᱱᱤᱥᱛᱟᱱ ᱨᱮ ᱵᱤᱡᱽᱱᱮᱥ ᱥᱮᱱᱚᱜ᱾ ᱥᱟᱣᱩᱛᱷ ᱥᱩᱫᱟᱱ ᱟᱨ ᱟᱯᱷᱜᱟᱱᱤᱥᱛᱟᱱ ᱠᱟᱱᱴᱨᱤ ᱨᱩᱞᱥ ᱫᱚ ᱯᱷᱟᱨᱟᱠ ᱫᱚ ᱚᱠᱟ ᱞᱮᱠᱟ? ᱡᱟᱦᱟᱸ ᱞᱮᱠᱟ ᱥᱟᱣᱩᱛᱷ ᱥᱩᱰᱟᱱᱤᱧ ᱥᱮᱱ ᱞᱮᱱᱟ, ᱚᱸᱰᱮ ᱫᱚ ᱠᱟᱨᱟᱯᱴᱮᱰ ᱠᱟᱱᱴᱨᱤ ᱠᱟᱱᱟ, ᱢᱟᱱᱮ ᱡᱟᱦᱟᱸ ᱠᱟᱱᱴᱨᱤ ᱨᱮ ᱫᱷᱚᱨᱚ ᱟᱠᱚᱣᱟᱜ ᱨᱩᱞᱥ ᱨᱮᱜᱩᱞᱮᱥᱚᱱ ᱛᱟᱦᱮᱱᱟ ᱭᱟ ᱥᱤᱵᱤᱞ ᱣᱟᱨ ᱠᱚ ᱥᱮᱱᱚᱜᱼᱟ, ᱚᱱᱟ ᱠᱟᱱᱴᱨᱤ ᱨᱮᱭᱟᱜ ᱤᱠᱳᱱᱚᱢᱤᱠᱟᱞᱤ ᱫᱷᱚᱨᱚ ᱠᱟᱹᱴᱤᱡ ᱠᱚ ᱩᱭᱤᱠ ᱜᱮᱭᱟ, ᱮᱱᱠᱷᱟᱱ ᱫᱚ ᱩᱱᱠᱩ ᱫᱚ ᱠᱟᱨᱟᱯᱥᱚᱱ ᱡᱟᱦᱟᱸ ᱚᱯᱷᱤᱥᱟᱨ ᱠᱚ ᱛᱟᱦᱮᱱᱟ, ᱟᱹᱰᱤ ᱜᱟᱱ ᱠᱚ ᱛᱟᱝᱠᱟ ᱨᱮᱥᱯᱮᱠᱴ ᱵᱟᱠᱚ ᱮᱢᱟ, ᱵᱟᱴ ᱱᱚᱰᱮ ᱫᱚ ᱨᱮᱥᱯᱮᱠᱴ ᱟᱹᱰᱤ ᱜᱟᱱ ᱠᱚ ᱮᱢᱚᱜ ᱠᱟᱱᱟ᱾ ᱟᱨ ᱥᱯᱮᱥᱟᱞᱤ ᱪᱟ ᱠᱚᱠᱚ ᱮᱢᱟᱫᱤᱧᱟ, ᱫᱩᱲᱩᱵ ᱠᱟᱛᱮ ᱠᱚ ᱨᱚᱯᱚᱲᱮᱱᱟ ᱟᱹᱰᱤ ᱜᱟᱱ᱾ ᱟᱨ ᱚᱸᱰᱮ ᱟᱯᱷᱜᱟᱱᱤᱥᱛᱟᱱ ᱨᱮᱱ ᱦᱚᱲ ᱠᱚ ᱤᱱᱰᱤᱭᱟ ᱵᱟᱨᱮᱛᱮ ᱪᱮᱫ ᱠᱚ ᱢᱮᱱᱮᱫ ᱠᱟᱱᱛᱮ? ᱤᱱᱰᱤᱭᱟ ᱫᱚ ᱡᱚᱴᱟᱣ ᱠᱟᱱᱟ ᱠᱚ, ᱡᱚᱴᱟᱣ ᱠᱟᱱᱴᱨᱤ ᱠᱟᱱᱟᱭ ᱛᱟᱵᱚᱱ, ᱚᱱᱠᱟ ᱠᱚ ᱨᱚᱯᱚᱲᱮᱱᱟ᱾ ᱫᱟᱫᱟ, ᱵᱮᱝᱠ ᱛᱮᱢᱟᱧ ᱪᱟᱞᱟᱣ ᱦᱮᱡ ᱮᱱ, ᱠᱟᱹᱴᱤᱡ ᱚᱱᱟ ᱵᱮᱝᱠ ᱵᱟᱨᱮᱛᱮ ᱢᱤᱫ ᱵᱟᱨ ᱠᱟᱛᱷᱟ, ᱟᱢᱟᱜ ᱮᱠᱥᱯᱤᱨᱤᱭᱮᱱᱥ ᱟᱞᱮ ᱦᱚᱸ ᱞᱟᱹᱭ ᱟᱞᱮ ᱢᱮ᱾ ᱱᱚᱜᱼᱚ ᱱᱚᱰᱮ ᱧᱮᱞ ᱯᱮ, ᱱᱚᱣᱟ ᱵᱮᱝᱠ, ᱱᱚᱣᱟ ᱵᱮᱝᱠ ᱴᱷᱮᱱ᱾ ᱟᱨ ᱱᱚᱰᱮᱱᱟᱜ ᱥᱤᱠᱩᱨᱤᱴᱤ ᱥᱤᱥᱴᱮᱢ ᱩᱱᱟᱹᱜ ᱥᱴᱨᱚᱝᱟ, ᱚᱱᱟ ᱜᱮᱴ ᱠᱚ ᱩᱱᱟᱹᱜ ᱢᱚᱴᱟ ᱢᱚᱴᱟ ᱠᱚ ᱵᱮᱱᱟᱣ ᱟᱠᱟᱫ, ᱟᱨ ᱚᱱᱟ ᱫᱤᱣᱟᱨ ᱠᱚ ᱡᱚᱛᱚ ᱤᱭᱟᱹ ᱨᱮᱭᱟᱜ ᱠᱚ ᱵᱮᱱᱟᱣ ᱟᱠᱟᱫ᱾ ᱪᱮᱫ ᱨᱮᱭᱟᱜ ᱢᱟᱥᱮ? ᱯᱩᱨᱟᱹ ᱥᱤᱢᱮᱱᱴ ᱛᱮᱠᱚ ᱵᱮᱱᱟᱣ ᱟᱠᱟᱫ, ᱯᱩᱨᱟᱹ, ᱪᱮᱫ ᱞᱮᱠᱟᱧ ᱞᱟᱹᱭ ᱟᱯᱮᱭᱟ, ᱢᱟᱱᱮ ᱡᱟᱦᱟᱸ ᱞᱮᱠᱟ ᱚᱱᱮ ᱫᱟᱜ ᱠᱚ ᱟᱠᱚᱴ ᱵᱟᱠᱷᱨᱟ ᱰᱮᱢ ᱨᱮ ᱵᱟᱠᱚ ᱵᱮᱱᱟᱣᱟ ᱚᱱᱠᱟ᱾ ᱞᱚᱵᱟᱫᱟ, ᱚᱠᱚᱭ ᱪᱚ ᱱᱟᱦᱟᱜ ᱪᱮᱫ ᱪᱚᱠᱚ ᱠᱩᱞᱤᱭᱮᱫ ᱢᱮᱭᱟ᱾ ᱟᱨ not your, my, my. To, I am from India. Oh, India. I think you from Pakistan. Oh, good. I am from India, not Pakistan. ᱞᱚᱵᱮᱫᱟ, ᱫᱟᱭᱟ ᱠᱟᱛᱮ ᱟᱨ ᱢᱤᱫᱴᱮᱱ ᱠᱚᱥᱪᱮᱱ ᱢᱮᱱᱟᱜᱼᱟ, ᱱᱚᱣᱟᱴᱟᱜ ᱞᱟᱹᱭ ᱟᱵᱚᱱ ᱢᱮ ᱡᱮ ᱱᱮᱠᱥᱴ ᱵᱷᱤᱰᱤᱭᱳ ᱟᱨ ᱪᱮᱫ ᱠᱚᱢ ᱵᱟᱰᱟᱭ ᱦᱚᱪᱚ ᱵᱚᱱᱟ, ᱱᱚᱣᱟᱴᱟᱜ ᱞᱟᱹᱭ ᱟᱵᱚᱱ ᱢᱮ᱾ ᱱᱮᱠᱥᱴ ᱡᱟᱦᱟᱸ ᱵᱷᱤᱰᱤᱭᱳ ᱢᱮᱱᱟᱜᱼᱟ, ᱚᱱᱟ ᱫᱚ ᱦᱟᱸᱜ ᱰᱤᱴᱮᱞ ᱨᱤᱧ ᱥᱚᱢᱡᱷᱟᱹᱣ ᱯᱮᱭᱟ ᱠᱤ 1919 ᱠᱷᱚᱱ ᱟᱯᱷᱜᱟᱱᱤᱥᱛᱟᱱ ᱣᱟᱨ ᱨᱮ ᱢᱮᱱᱟᱭᱟ, ᱪᱮᱫ ᱞᱮᱠᱟᱨᱮ ᱪᱮᱫ ᱦᱩᱭ ᱞᱮᱱᱟ ᱩᱱ ᱡᱚᱠᱷᱟᱜ ᱠᱷᱚᱱ ᱟᱨ ᱛᱮᱦᱮᱧ ᱫᱷᱟᱹᱵᱤᱡ ᱛᱟᱞᱤᱵᱟᱱ ᱦᱤᱡᱩᱜ ᱫᱷᱟᱹᱵᱤᱡ, ᱛᱚ ᱚᱱᱟ ᱠᱷᱟᱹᱛᱤᱨ ᱟᱵᱚᱣᱟᱜ ᱫᱤᱥᱚᱢ ᱨᱮ ᱪᱮᱫ ᱤᱢᱯᱮᱠᱴ ᱯᱟᱲᱟᱜ ᱠᱟᱱᱟ ᱪᱮᱫ ᱵᱟᱝᱟ, ᱡᱚᱛᱚ ᱠᱤᱪᱷᱩ ᱟᱥᱟᱭᱮᱫ ᱟᱹᱧ᱾ ᱢᱟᱲᱟᱝ ᱫᱚ ᱰᱤᱯᱷᱟᱨᱮᱱᱴ ᱠᱚᱱᱴᱮᱱᱴ ᱤᱧ ᱵᱮᱱᱟᱣᱮᱫ ᱛᱟᱦᱮᱸᱫ, ᱱᱤᱭᱟᱹ ᱫᱷᱟᱣ ᱰᱤᱯᱷᱟᱨᱮᱱᱴ ᱢᱤᱫᱴᱟᱝ ᱫᱤᱥᱚᱢ ᱛᱮᱧ ᱦᱮᱡ ᱟᱠᱟᱱᱟ᱾ ᱛᱚ ᱚᱠᱚᱭ ᱠᱚ ᱵᱟᱰᱟᱭᱟᱠᱚ ᱵᱟᱠᱚ ᱵᱟᱰᱟᱭᱟ, ᱛᱚ ᱤᱧᱟᱹᱜ ᱢᱳᱴᱤᱵᱷ ᱫᱚ ᱢᱤᱫᱴᱟᱝ ᱜᱮ ᱛᱟᱦᱮᱱᱟ ᱠᱤ ᱤᱧ ᱟᱯᱮ ᱠᱚ ᱰᱤᱴᱮᱞ ᱨᱮ ᱛᱟᱞᱤᱵᱟᱱ, ᱟᱯᱷᱜᱟᱱᱤᱥᱛᱟᱱ, ᱢᱟᱱᱮ ᱜᱞᱳᱵᱟᱞᱤ ᱟᱵᱚᱣᱟᱜ ᱫᱷᱟᱹᱨᱛᱤ ᱪᱮᱫ ᱞᱮᱠᱟ ᱠᱟᱹᱢᱤ ᱠᱟᱱᱟᱭ, ᱵᱷᱮᱜᱟᱨ ᱵᱷᱮᱜᱟᱨ ᱡᱟᱦᱟᱸ ᱠᱟᱱᱴᱨᱤ ᱢᱮᱱᱟᱜᱼᱟ ᱚᱸᱰᱮᱱᱟᱜ ᱥᱤᱪᱩᱭᱮᱥᱚᱱ ᱵᱟᱰᱟᱭ ᱦᱚᱪᱚ ᱱᱤᱦᱟᱹᱛᱤ, ᱚᱱᱟᱜᱮ ᱤᱧᱟᱹᱜ ᱢᱳᱴᱤᱵᱷ ᱛᱟᱦᱮᱱ ᱠᱟᱱᱟ᱾ ᱥᱟᱭ ᱥᱟᱭ ᱥᱟᱨᱦᱟᱣ ᱞᱚᱵᱮᱫᱟ᱾ ᱟᱢ ᱢᱤᱫᱴᱟᱝ ᱱᱚᱝᱠᱟᱱ ᱥᱟᱱᱛᱟᱲ ᱠᱟᱱᱟᱢ ᱡᱟᱦᱟᱸ ᱫᱚ ᱟᱞᱮ ᱨᱟᱹᱥᱠᱟᱹ ᱦᱚᱪᱚ ᱞᱮᱛᱮ ᱟᱢᱟᱜ ᱫᱤᱥᱚᱢ ᱫᱟᱬᱟᱱ ᱮᱠᱥᱯᱤᱨᱤᱭᱮᱱᱥ ᱟᱞᱮ ᱴᱷᱮᱱ ᱮᱢ ᱥᱮᱭᱟᱨ ᱮᱫ ᱠᱟᱱᱟ ᱟᱨ ᱵᱷᱤᱱᱟᱹ ᱵᱷᱤᱱᱟᱹ ᱫᱤᱥᱚᱢ ᱦᱚᱸᱢ ᱩᱫᱩᱜ ᱟᱞᱮ ᱠᱟᱱᱟ᱾ ᱱᱚᱣᱟ ᱠᱷᱟᱹᱛᱤᱨ ᱛᱮ ᱧᱮᱧᱮᱞᱤᱭᱟᱹ ᱠᱚᱴᱷᱮᱱ ᱟᱨᱫᱟᱥ ᱱᱮᱦᱚᱨ, ᱞᱚᱵᱮᱫᱟ ᱞᱟᱹᱜᱤᱫ ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ, ᱟᱨ ᱫᱚᱨᱠᱟᱨ ᱠᱟᱱ ᱜᱮᱭᱟ᱾ ᱟᱨ ᱡᱟᱦᱟᱸᱭ ᱠᱚ ᱤᱧᱟᱹᱜ ᱱᱚᱣᱟ ᱪᱮᱱᱮᱞ ᱨᱮ ᱱᱟᱣᱟ ᱜᱮᱭᱟ, ᱩᱱᱠᱩ ᱴᱷᱮᱱ ᱟᱨᱫᱟᱥ ᱱᱮᱦᱚᱨ ᱛᱟᱦᱮᱸ ᱠᱟᱱᱟ, ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱫᱚ ᱟᱞᱚ ᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳᱧ ᱟᱯᱞᱳᱰᱟ, ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱭ ᱡᱚᱦᱟᱨ᱾